ᱡᱚᱦᱟᱨ ᱜᱮ᱾ ᱛᱮᱦᱮᱧ ᱫᱚ ᱥᱮᱴᱮᱨ ᱦᱩᱭ ᱠᱟᱱᱟ ᱛᱮᱞᱠᱩᱯᱤ ᱵᱟᱹᱨᱱᱤ ᱜᱷᱟᱴ᱾ ᱟᱫᱚ ᱚᱸᱰᱮ ᱜᱮᱵᱚᱱ ᱧᱮᱞᱟ ᱚᱠᱟ ᱞᱮᱠᱟ ᱢᱮᱱᱟᱜᱼᱟ ᱱᱚᱣᱟ ᱡᱟᱭᱜᱟ᱾ ᱚᱸᱰᱮᱱ ᱠᱚ ᱠᱚᱢᱤᱴᱤ ᱠᱚ ᱞᱟᱹᱭᱫᱟ 14 ᱮᱠᱚᱲ 1 ᱰᱤᱥᱢᱤᱞ ᱢᱮᱱᱟᱜᱼᱟ᱾ ᱟᱫᱚ ᱱᱚᱰᱮ ᱟᱭᱢᱟ ᱠᱤᱪᱷᱩ ᱵᱷᱟᱜᱽ ᱢᱮᱱᱟᱜᱼᱟ, ᱟᱨ ᱯᱩᱨᱩᱫᱷᱩᱞ ᱜᱟᱲ ᱠᱚ ᱢᱮᱱᱟᱜᱼᱟ, ᱚᱯᱷᱤᱥ ᱢᱮᱱᱟᱜᱼᱟ, ᱟᱨ ᱱᱚᱰᱮᱱ ᱠᱚ ᱡᱟᱦᱟᱸ ᱫᱟᱠᱟ ᱩᱛᱩ ᱤᱥᱤᱱ ᱚᱲᱟᱜ ᱢᱮᱱᱟᱜᱼᱟ, ᱟᱨ ᱱᱚᱰᱮᱱᱟᱜ ᱢᱤᱫᱴᱮᱱ ᱦᱚᱞ ᱢᱮᱱᱟᱜᱼᱟ, ᱚᱱᱠᱟᱜᱮ ᱥᱴᱮᱡᱽ ᱢᱮᱱᱟᱜᱼᱟ᱾ ᱟᱨ ᱚᱱᱟ ᱥᱟᱶ ᱥᱟᱶᱛᱮ ᱱᱚᱣᱟ ᱟᱹᱰᱤ ᱨᱤᱞᱟᱹᱢᱟᱞᱟ ᱡᱟᱭᱜᱟ ᱨᱮ ᱱᱚᱣᱟ ᱡᱟᱭᱜᱟ ᱢᱮᱱᱟᱜ ᱛᱟᱵᱚᱱᱟ, ᱮᱠᱫᱚᱢ ᱱᱟᱹᱭ ᱜᱟᱰᱟ ᱡᱟᱯᱟᱜ ᱨᱮ, ᱫᱷᱟᱨᱮ ᱨᱮ᱾ ᱟᱨ ᱱᱚᱰᱮ ᱦᱚᱲ ᱟᱹᱜᱩ ᱠᱟᱛᱮ ᱠᱚ ᱨᱟᱯᱟᱜ ᱠᱚ ᱛᱟᱵᱚᱱᱟ, ᱛᱚᱯᱟ ᱠᱚ ᱛᱟᱵᱚᱱᱟ ᱠᱚ᱾ ᱟᱨ ᱚᱱᱟ ᱠᱚ ᱠᱟᱹᱢᱤ ᱦᱚᱨᱟ ᱪᱮᱫ ᱞᱮᱠᱟ ᱦᱩᱭᱩᱜᱼᱟ, ᱚᱱᱟ ᱵᱚᱱ ᱧᱮᱞᱟ, ᱱᱚᱰᱮᱱ ᱠᱚ ᱠᱚᱢᱤᱴᱤ ᱠᱚ ᱦᱚᱲ ᱥᱟᱛᱮ ᱵᱚᱱ ᱜᱟᱞᱢᱟᱨᱟᱜᱼᱟ᱾ ᱟᱨ ᱪᱮᱫ ᱞᱮᱠᱟ ᱟᱵᱚ ᱠᱚ ᱞᱟᱹᱜᱤᱫ, ᱪᱤᱠᱟᱹᱛᱮ ᱱᱚᱣᱟ ᱫᱚ ᱟᱯᱱᱟᱨᱟᱜ ᱡᱟᱭᱜᱟ ᱠᱟᱱᱟ, ᱡᱚᱛᱚ ᱦᱚᱲᱟᱜ ᱡᱟᱭᱜᱟ ᱠᱟᱱᱟ, ᱟᱫᱚ ᱪᱤᱠᱟᱹ ᱛᱮᱵᱚᱱ ᱫᱚᱦᱚᱭᱟ, ᱪᱤᱠᱟᱹ ᱛᱮᱵᱚᱱ ᱟᱨᱦᱚᱸ ᱢᱚᱡᱽ ᱠᱷᱚᱱ ᱢᱚᱡᱽ ᱥᱮᱫ ᱵᱚᱱ ᱤᱫᱤᱭᱟ, ᱚᱱᱟ ᱠᱚᱨᱮᱱᱟᱜ ᱢᱤᱫᱴᱮᱱ ᱜᱟᱞᱢᱟᱨᱟᱣ᱾ ᱟᱨ ᱱᱚᱣᱟ ᱫᱚ ᱚᱱᱟ ᱜᱮᱴ ᱠᱟᱱᱟ, ᱛᱮᱞᱠᱩᱯᱤ ᱵᱟᱹᱨᱱᱤ ᱜᱷᱟᱴ᱾ ᱫᱮᱞᱟ ᱵᱚᱱ ᱵᱷᱤᱛᱨᱤ ᱥᱮᱫ᱾ ᱫᱮᱞᱟ᱾ ᱦᱮᱸ, ᱡᱚᱦᱟᱨ᱾ ᱟᱪᱪᱷᱟ, ᱡᱚᱦᱟᱨ᱾ ᱱᱚᱣᱟ ᱫᱚ ᱦᱩᱭᱩᱜ ᱠᱟᱱᱟ ᱱᱚᱰᱮᱱᱟᱜ ᱢᱚᱧᱪ, ᱟᱨ ᱱᱚᱰᱮ ᱠᱷᱚᱱ ᱜᱮ ᱩᱱ ᱥᱚᱢᱚᱭ ᱟᱵᱚ ᱡᱟᱦᱟᱸ ᱛᱤᱱᱟᱹᱜ ᱜᱮ ᱜᱚᱡ ᱠᱟᱨᱟᱢ ᱵᱤᱱᱛᱤ ᱠᱚ ᱦᱩᱭᱩᱜᱼᱟ, ᱫᱷᱚᱨᱚᱢ ᱜᱩᱨᱩ ᱠᱚ ᱦᱤᱡᱩᱜᱼᱟ, ᱱᱚᱰᱮ ᱠᱷᱚᱱ ᱠᱚ ᱞᱟᱹᱭ ᱥᱚᱫᱚᱨᱟ ᱟᱨ ᱥᱚᱢᱟᱡᱽ ᱨᱮᱱᱟᱜ ᱟᱭᱢᱟ ᱥᱩᱠ ᱫᱩᱠ ᱨᱮᱱᱟᱜ ᱠᱟᱛᱷᱟ ᱱᱚᱰᱮ ᱠᱷᱚᱱ ᱠᱚ ᱜᱟᱞᱚᱪ ᱟᱨ ᱠᱚ ᱜᱟᱞᱢᱟᱨᱟᱜᱼᱟ᱾ ᱟᱨ ᱱᱚᱣᱟ ᱫᱚ ᱯᱩᱨᱟᱹ ᱮᱨᱤᱭᱟ ᱱᱚᱛᱮᱱᱟᱜ ᱵᱟᱣᱩᱱᱰᱟᱨᱤ ᱠᱟᱱᱟ, ᱟᱨ ᱱᱚᱛᱮᱱᱟᱜ ᱢᱤᱫᱴᱮᱱ ᱜᱮᱴ ᱱᱚᱣᱟ ᱫᱚ᱾ ᱟᱨ ᱱᱚᱣᱟ ᱠᱷᱚᱡ ᱜᱮ ᱡᱟᱦᱟᱸ ᱥᱟᱢᱟᱝ ᱱᱚᱝᱠᱟ, ᱱᱚᱣᱟ ᱱᱟᱠᱷᱟ ᱧᱮᱞᱚᱜ ᱠᱟᱱᱟ ᱡᱮ ᱯᱩᱨᱟᱹ ᱱᱟᱹᱭ ᱜᱟᱰᱟ ᱟᱹᱛᱩ ᱠᱟᱱᱟ᱾ ᱟᱫᱚ ᱱᱚᱣᱟ ᱨᱮᱱᱟᱜ ᱢᱤᱫᱴᱮᱱ ᱪᱤᱛᱟᱹᱨ᱾ ᱱᱚᱣᱟ ᱚᱲᱟᱜ ᱡᱟᱦᱟᱸ ᱵᱚᱱ ᱧᱮᱞ ᱮᱫᱟ, ᱱᱚᱣᱟ ᱫᱚ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱵᱮᱱᱟᱣ ᱟᱠᱟᱱᱟ᱾ ᱱᱚᱣᱟ ᱫᱚ ᱰᱚᱨᱢᱮᱴᱚᱨᱤ ᱠᱟᱱᱟ᱾ ᱚᱸᱰᱮ ᱜᱮ ᱦᱮᱡ ᱠᱟᱛᱮ ᱦᱚᱲ ᱠᱚ ᱛᱟᱦᱮᱱᱟ ᱟᱨ ᱱᱚᱸᱰᱮ ᱠᱷᱚᱱ ᱜᱮ ᱡᱟᱝ ᱵᱟᱦᱟ ᱵᱳᱦᱮᱞ ᱠᱚ ᱪᱟᱞᱟᱜᱼᱟ᱾ ᱱᱚᱣᱟ ᱫᱚ ᱦᱚᱲ ᱛᱟᱦᱮᱱ ᱞᱟᱹᱜᱤᱫ ᱱᱚᱸᱰᱮ ᱵᱮᱵᱚᱥᱛᱷᱟ ᱢᱮᱱᱟᱜᱼᱟ᱾ ᱱᱚᱣᱟ ᱫᱚ ᱢᱤᱭᱩᱡᱤᱭᱟᱢ ᱚᱲᱟᱜ ᱠᱟᱱᱟ᱾ ᱥᱟᱱᱛᱟᱲᱟᱜ ᱟᱹᱨᱤᱪᱟᱹᱞᱤ ᱞᱟᱭᱼᱞᱟᱠᱪᱟᱨ ᱨᱮ ᱡᱟᱛᱮ ᱱᱚᱸᱰᱮ ᱪᱤᱛᱟᱹᱨ ᱛᱟᱦᱮᱱᱟ, ᱚᱱᱟ ᱞᱟᱹᱜᱤᱫ ᱛᱮ ᱚᱲᱟᱜ ᱫᱚ ᱦᱩᱭ ᱠᱟᱱᱟ, ᱢᱮᱱᱠᱷᱟᱱ ᱵᱷᱤᱛᱚᱨ ᱨᱮ ᱮᱠᱷᱚᱱᱳ ᱫᱚ ᱟᱹᱣᱨᱤ ᱦᱟᱸᱜ ᱰᱮᱠᱳᱨᱮᱥᱚᱱ ᱫᱚ ᱟᱹᱣᱨᱤ ᱦᱩᱭᱩᱜᱼᱟ᱾ ᱚᱱᱟ ᱰᱮᱠᱳᱨᱮᱥᱚᱱ ᱞᱟᱹᱜᱤᱫ ᱜᱚᱵᱷᱢᱮᱱᱴ ᱴᱷᱮᱱ ᱮᱯᱞᱤᱠᱮᱥᱚᱱ ᱮᱢ ᱦᱩᱭ ᱠᱟᱱᱟ᱾ ᱤᱥᱠᱮ ᱵᱟᱫ ᱱᱚᱰᱮ ᱧᱮᱞ ᱮᱱᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱢᱚᱡᱽ, ᱛᱤᱱᱟᱹᱜ ᱠᱷᱟᱹᱞᱤ ᱡᱟᱭᱜᱟ ᱠᱟᱱᱟ, ᱟᱹᱰᱤ ᱟᱸᱴ ᱫᱟᱨᱮ ᱯᱞᱟᱱᱴᱮᱥᱚᱱ ᱠᱚ ᱫᱚᱦᱚ ᱟᱠᱟᱫᱼᱟ, ᱟᱹᱰᱤ ᱢᱚᱡᱽ, ᱟᱹᱰᱤ ᱡᱤᱭᱟᱹᱲ᱾ ᱩᱞ ᱫᱟᱨᱮ, ᱠᱷᱟᱱᱴᱟᱲ ᱫᱟᱨᱮ, ᱥᱚ ᱫᱟᱨᱮ, ᱛᱟᱞᱮ ᱫᱟᱨᱮ, ᱟᱨᱦᱚᱸ ᱟᱭᱢᱟ ᱨᱚᱠᱚᱢ ᱫᱟᱨᱮ ᱢᱮᱱᱟᱜᱼᱟ᱾ ᱦᱟᱱᱛᱮ ᱫᱚ ᱟᱸᱡᱤᱨ ᱫᱟᱨᱮ ᱠᱚ, ᱡᱚᱢᱟᱱ ᱯᱷᱚᱞᱟᱱ ᱫᱟᱨᱮ ᱠᱚ, ᱟᱨ ᱥᱟᱶᱛᱮ ᱛᱤᱱᱟᱹᱜ ᱡᱟᱭᱜᱟ ᱯᱷᱟᱸᱠᱟ ᱜᱮᱭᱟ, ᱚᱸᱰᱮ ᱠᱚ ᱪᱟᱥᱮᱫ ᱛᱟᱵᱚᱱᱟ, ᱦᱚᱭᱛᱳ ᱡᱚᱱᱰᱨᱟ, ᱨᱟᱦᱮᱲ, ᱵᱩᱴ, ᱡᱟᱦᱟᱱᱟᱜ ᱥᱚᱵᱽᱡᱤ ᱠᱚ᱾ ᱟᱫᱚ ᱟᱹᱰᱤ ᱥᱟᱨᱦᱟᱣ ᱱᱩᱠᱩ ᱠᱚᱢᱤᱴᱤ ᱠᱚ᱾ ᱟᱨ ᱡᱟᱦᱟᱸᱭ ᱜᱮ ᱱᱚᱰᱮ ᱜᱤᱫᱽᱨᱟᱹ ᱠᱚ ᱛᱟᱦᱮᱱ ᱠᱟᱱᱟ, ᱩᱱᱠᱩ ᱦᱚᱸ ᱟᱹᱰᱤ ᱱᱟᱯᱟᱭ ᱥᱮᱛᱟᱜ ᱧᱤᱫᱟᱹ ᱠᱚ ᱠᱟᱹᱢᱤᱭᱮᱫᱟ, ᱢᱚᱡᱽ ᱢᱚᱡᱽ ᱵᱟᱦᱟ ᱵᱟᱜᱟᱱ, ᱢᱟᱱᱮ ᱦᱮᱡ ᱞᱮᱱᱠᱷᱟᱱ ᱱᱚᱰᱮ ᱟᱹᱰᱤ ᱜᱮ ᱢᱚᱱᱮ ᱡᱤᱭᱟᱹᱲ ᱜᱚᱫᱚᱜᱼᱟ ᱟᱨ ᱟᱹᱰᱤ ᱜᱮ ᱨᱟᱹᱥᱠᱟᱹ ᱵᱩᱡᱷᱟᱹᱜᱼᱟ᱾ ᱟᱨ ᱪᱟᱞᱟᱜ ᱠᱟᱱᱟ᱾ ᱱᱚᱣᱟ ᱫᱚ ᱥᱮᱰ ᱵᱮᱱᱟᱜ ᱠᱟᱱᱟ᱾ ᱱᱚᱰᱮ ᱜᱮ ᱡᱟᱦᱟᱸᱭ ᱯᱟᱛᱟ ᱥᱚᱢᱚᱭ ᱦᱚᱲ ᱠᱚ ᱦᱤᱡᱩᱜᱼᱟ, ᱱᱚᱣᱟ ᱨᱮᱜᱮ ᱵᱤᱵᱷᱤᱱᱱᱚ ᱱᱚᱰᱮ ᱚᱱᱩᱥᱴᱷᱟᱱ ᱠᱚ ᱦᱩᱭᱩᱜᱼᱟ, ᱱᱚᱣᱟ ᱠᱚᱨᱮ ᱦᱚᱲ ᱠᱚ ᱡᱤᱨᱟᱹᱜᱼᱟ᱾ ᱱᱚᱣᱟ ᱯᱩᱨᱟᱹ ᱠᱮᱢᱯᱟᱥ ᱫᱟᱬᱟ ᱠᱟᱛᱮᱱ ᱟᱨ ᱢᱤᱫᱴᱮᱱ ᱡᱟᱭᱜᱟ ᱨᱮ ᱢᱤᱫᱴᱮᱱ ᱢᱩᱴᱷᱟᱹᱱ ᱪᱤᱛᱟᱹᱨ ᱧᱮᱞᱚᱜ ᱠᱟᱱ ᱛᱟᱵᱚᱱᱟ᱾ ᱩᱱᱤ ᱫᱚᱭ ᱦᱩᱭᱩᱜ ᱠᱟᱱᱟ ᱵᱩᱫᱷᱟᱹᱱ ᱢᱟᱹᱡᱷᱤ ᱠᱤᱥᱠᱩ᱾ ᱟᱨ ᱡᱚᱱᱚᱢ ᱫᱚ 28/11/1912 ᱟᱨ ᱜᱚᱡᱚᱜ ᱛᱟᱹᱨᱤᱠᱷ ᱫᱚ ᱦᱟᱸᱜ 21/1/1997᱾ ᱟᱫᱚ ᱢᱟᱱᱚᱛᱟᱱ ᱱᱩᱭ ᱚᱠᱚᱭ ᱠᱟᱱ ᱛᱟᱵᱚᱱᱟᱭ ᱟᱨ ᱱᱩᱭᱟᱜ ᱪᱮᱫ ᱠᱚ ᱭᱳᱜᱽᱫᱟᱱ ᱱᱚᱣᱟ ᱵᱮᱱᱟᱣ ᱨᱮ ᱢᱮᱱᱟᱜᱼᱟ? ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱡᱟᱦᱟᱸ ᱯᱩᱭᱞᱟᱹ ᱤᱞᱮᱠᱥᱚᱱ ᱦᱩᱭ ᱞᱮᱱ ᱛᱟᱵᱚᱱᱟ, ᱚᱱᱟ ᱤᱞᱮᱠᱥᱚᱱ ᱨᱮᱱᱟᱜ 52 ᱨᱮ, ᱚᱱᱟ ᱤᱞᱮᱠᱥᱚᱱ ᱨᱮ ᱱᱩᱭ ᱠᱟᱥᱤᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱮ ᱛᱟᱦᱮᱸ ᱠᱟᱱᱟ᱾ ᱧᱩᱛᱩᱢ ᱛᱟᱭ ᱫᱚ ᱵᱩᱫᱷᱚᱱ ᱠᱤᱥᱠᱩ, ᱢᱟᱹᱡᱷᱤ ᱩᱱ ᱥᱚᱢᱚᱭ ᱫᱚᱠᱚ ᱚᱞᱚᱜ ᱠᱟᱱ ᱛᱟᱦᱮᱱᱟ᱾ ᱱᱩᱭᱟᱜ ᱟᱹᱭᱩᱨ ᱛᱮᱜᱮ ᱡᱚᱠᱷᱚᱱ 1956 ᱥᱟᱞ ᱨᱮ DVC ᱠᱚ ᱵᱮᱱᱟᱣ ᱠᱮᱫᱟ, ᱰᱮᱢ ᱛᱮ ᱟᱵᱚᱣᱟᱜ ᱛᱮᱞᱠᱩᱯᱤ ᱵᱟᱹᱨᱱᱤᱜᱷᱟᱴ ᱰᱩᱵᱩᱡ ᱮᱱᱟ, ᱱᱩᱭᱟᱜ ᱟᱹᱭᱩᱨ ᱛᱮ ᱟᱱᱫᱳᱞᱚᱱ ᱦᱩᱭ ᱞᱮᱱᱟ᱾ ᱟᱹᱫᱤᱵᱟᱹᱥᱤ ᱠᱚᱠᱚ ᱢᱤᱫ ᱞᱮᱱᱟ, ᱯᱟᱨᱜᱟᱱᱟ ᱠᱚᱠᱚ ᱢᱤᱫ ᱞᱮᱱᱟ, ᱡᱳᱨᱫᱟᱨ ᱟᱱᱫᱳᱞᱚᱱ ᱠᱚ ᱛᱮᱭᱟᱨ ᱠᱮᱫᱟ᱾ ᱚᱱᱟ ᱟᱱᱫᱳᱞᱚᱱ ᱛᱮ DVC ᱠᱚᱨᱛᱨᱤᱯᱚᱠᱠᱷᱚ ᱩᱱ ᱚᱠᱛᱚ ᱨᱮ ᱵᱷᱟᱨᱚᱛ ᱥᱚᱨᱠᱟᱨ ᱠᱤᱱ ᱵᱟᱫᱽᱫᱷᱚ ᱞᱮᱱᱟ ᱡᱮ ᱡᱤᱣᱤ ᱡᱩᱰᱟᱹᱥᱤ ᱛᱮᱞᱠᱩᱯᱤ ᱵᱟᱹᱨᱱᱤᱜᱷᱟᱴ ᱡᱮ ᱟᱹᱫᱤᱵᱟᱹᱥᱤ ᱠᱚᱣᱟᱜ ᱡᱟᱝ ᱵᱟᱦᱟ ᱵᱳᱦᱮᱞ ᱜᱷᱟᱴ ᱠᱟᱱᱟ, ᱱᱚᱣᱟ ᱵᱚᱫᱚᱞ ᱛᱮ ᱟᱨᱦᱚᱸ ᱢᱤᱫᱴᱮᱱ ᱜᱷᱟᱴ ᱵᱮᱱᱟᱣ ᱠᱚ ᱦᱩᱭᱩᱜᱼᱟ᱾ ᱱᱚᱣᱟ ᱡᱳᱨᱫᱟᱨ ᱟᱱᱫᱳᱞᱚᱱ ᱦᱩᱭ ᱞᱮᱱᱟ ᱮᱵᱚᱝ ᱱᱚᱣᱟ ᱨᱮᱱᱟᱜ ᱱᱮᱛᱨᱤᱛᱵ ᱮ ᱮᱢ ᱞᱮᱫᱟ᱾ ᱮᱵᱚᱝ ᱡᱟᱦᱟᱸ ᱡᱟᱭᱜᱟ ᱨᱮ ᱟᱵᱚ ᱩᱱᱠᱩ ᱠᱚ ᱩᱫᱩᱜ ᱦᱚᱴᱚ ᱟᱠᱟᱫ ᱵᱚᱱᱟ, ᱚᱱᱟ ᱡᱟᱭᱜᱟ ᱨᱮᱜᱮ ᱩᱱᱤᱭᱟᱜ ᱢᱟᱹᱱ ᱥᱟᱞᱟᱜ ᱡᱟᱛᱮ ᱱᱩᱭ ᱵᱚᱱ ᱩᱭᱦᱟᱹᱨ ᱫᱟᱲᱮᱣᱟᱭ ᱢᱟ, ᱚᱱᱟ ᱦᱚᱛᱮᱡ ᱛᱮ ᱱᱩᱭᱟᱜ ᱥᱴᱮᱪᱩ ᱱᱚᱰᱮ ᱵᱚᱱ ᱵᱮᱱᱟᱣ ᱟᱠᱟᱫ ᱛᱟᱭᱟ᱾ ᱟᱫᱚ ᱵᱟᱝ, ᱟᱫᱚ ᱩᱱ ᱥᱚᱢᱚᱭ ᱥᱟᱹᱨᱤᱜᱮ ᱟᱹᱰᱤ ᱱᱟᱯᱟᱭ ᱠᱟᱛᱷᱟ ᱱᱚᱣᱟ ᱠᱚᱢ ᱞᱟᱹᱭ ᱠᱮᱫ ᱛᱟᱵᱚᱱᱟ᱾ ᱟᱫᱚ ᱩᱱ ᱥᱚᱢᱚᱭ ᱪᱮᱫ ᱞᱮᱠᱟ ᱟᱸᱡᱚᱢ ᱠᱟᱛᱷᱟ, ᱱᱩᱠᱩ ᱢᱟ ᱵᱟᱹᱱᱩᱜ ᱠᱚ, ᱟᱫᱚ ᱛᱤᱱᱟᱹᱜ ᱥᱚᱝᱜᱷᱚᱨᱥ ᱦᱩᱭ ᱞᱮᱱ ᱛᱟᱠᱚᱣᱟ, ᱩᱱᱠᱩ ᱥᱚᱝᱜᱷᱚᱨᱥ ᱨᱮᱱᱟᱜ ᱠᱟᱹᱦᱱᱤ ᱪᱮᱫ ᱠᱚ ᱛᱟᱦᱮᱸ ᱞᱮᱱᱟ? ᱱᱩᱠᱩᱣᱟᱜ ᱥᱚᱝᱜᱷᱚᱨᱥ ᱫᱚ ᱞᱟᱹᱭ ᱮᱫᱟ ᱠᱚ, ᱱᱩᱭ ᱫᱚ ᱩᱱ ᱥᱚᱢᱚᱭ ᱫᱚ ᱠᱚᱝᱜᱨᱮᱥᱟᱜ ᱥᱟᱫᱷᱤᱱᱚᱛᱟ ᱟᱱᱫᱳᱞᱚᱱ ᱨᱮ ᱡᱮᱢᱚᱱ ᱠᱚᱝᱜᱨᱮᱥᱟᱜ ᱵᱷᱩᱢᱤᱠᱟ ᱛᱟᱦᱮᱸ ᱠᱟᱱᱟ, ᱩᱱᱤ ᱦᱚᱸ ᱠᱚᱝᱜᱨᱮᱥ ᱛᱮᱜᱮ ᱮᱢᱮᱞᱮ ᱦᱩᱭ ᱞᱮᱱᱟ᱾ ᱩᱱ ᱥᱚᱢᱚᱭ ᱫᱚ ᱯᱩᱭᱞᱟᱹ ᱨᱮᱫᱚ ᱱᱚᱣᱟ ᱫᱚ ᱯᱩᱨᱩᱞᱤᱭᱟᱹ ᱫᱚ ᱛᱟᱦᱮᱸ ᱠᱟᱱᱟ, ᱢᱟᱱᱵᱷᱩᱢ ᱫᱚ ᱛᱟᱦᱮᱸ ᱠᱟᱱᱟ ᱯᱩᱨᱟᱹ ᱵᱤᱦᱟᱨ ᱨᱮᱜᱮ᱾ ᱯᱩᱨᱟᱹ 52 ᱨᱮᱱᱟᱜ ᱤᱞᱮᱠᱥᱚᱱ ᱨᱮᱫᱚ ᱩᱱᱤ ᱫᱚ ᱵᱤᱦᱟᱨ ᱵᱤᱫᱷᱟᱱ ᱥᱚᱵᱷᱟ ᱨᱮ, ᱢᱟᱱᱮ ᱯᱟᱴᱱᱟ ᱨᱮᱭ ᱛᱟᱦᱮᱸ ᱠᱟᱱᱟ᱾ ᱟᱪᱪᱷᱟ᱾ ᱛᱟᱭᱚᱢ ᱛᱮ ᱡᱚᱠᱷᱚᱱ 56 ᱥᱟᱞ ᱨᱮ ᱱᱚᱣᱟ ᱟᱞᱟᱫᱟᱭᱮᱱᱟ, ᱯᱩᱨᱩᱞᱤᱭᱟᱹ ᱫᱚ ᱟᱨᱚ ᱵᱟᱝᱜᱟᱞ ᱮᱱᱟ, ᱦᱮᱸ, ᱵᱟᱝᱜᱟᱞ᱾ ᱛᱚᱠᱷᱚᱱ ᱟᱵᱟᱨ ᱱᱩᱭ ᱦᱚᱸ ᱟᱨᱚ ᱤᱞᱮᱠᱴᱮᱰ ᱞᱮᱱᱟ, ᱵᱟᱨ ᱫᱷᱟᱣ ᱤᱞᱮᱠᱴᱮᱰ ᱞᱮᱱᱟ, ᱯᱮ ᱫᱷᱟᱣ ᱱᱩᱭ ᱢᱳᱴ ᱤᱞᱮᱠᱴᱮᱰ ᱞᱮᱱᱟᱭ᱾ ᱛᱚᱵᱮ ᱡᱚᱠᱷᱚᱱ ᱰᱤᱵᱤᱥᱤ ᱥᱟᱛᱮ ᱠᱚᱝᱜᱨᱮᱥ ᱨᱮᱱ ᱮᱢᱮᱞᱮ ᱛᱟᱦᱮᱸ ᱠᱟᱱ ᱨᱮᱦᱚᱸ, ᱟᱡᱨᱮᱱ ᱥᱚᱨᱠᱟᱨ ᱥᱟᱛᱮ ᱟᱹᱰᱤ ᱫᱩᱨᱫᱷᱚᱨᱥᱚ ᱢᱮᱱᱛᱮ ᱟᱱᱫᱳᱞᱚᱱ ᱫᱚ ᱦᱩᱭ ᱞᱮᱱ ᱛᱟᱠᱚ ᱜᱮᱭᱟ᱾ ᱟᱨ ᱩᱱᱟᱹᱜ ᱥᱚᱦᱚᱡ ᱛᱮ ᱰᱤᱵᱤᱥᱤ ᱠᱳᱢᱯᱟᱱᱤ ᱡᱮ ᱥᱟᱱᱛᱟᱲᱟᱜ ᱡᱩᱢᱤ ᱪᱟᱞᱟᱜ, ᱡᱟᱝ ᱵᱟᱦᱟ ᱵᱳᱦᱮᱞ ᱜᱷᱟᱴ ᱰᱩᱵᱩᱡ ᱮᱱᱟ, ᱡᱮ ᱱᱤᱛᱜᱮ ᱢᱟ ᱮᱢᱟ ᱠᱚᱢ, ᱩᱱᱟᱹᱜ ᱥᱚᱦᱚᱡ ᱛᱮᱫᱚ ᱵᱟᱝ ᱠᱟᱱᱟ᱾ ᱠᱟᱨᱚᱱ ᱯᱨᱟᱭ ᱞᱟᱹᱭ ᱟᱠᱚ 183ᱴᱤ ᱢᱚᱣᱡᱟᱹ ᱰᱩᱵᱩᱡ ᱟᱠᱟᱱᱟ᱾ ᱩᱱᱟᱹᱜ ᱦᱚᱲ ᱚᱠᱟ ᱥᱮᱫ ᱠᱚ ᱫᱟᱹᱲ ᱠᱮᱫᱟ, ᱩᱱᱟᱹᱜ ᱠᱳᱱᱳ ᱯᱩᱱᱚᱨᱵᱟᱥᱚᱱ ᱵᱟᱝ ᱛᱟᱦᱮᱸ ᱠᱟᱱ ᱛᱟᱠᱚᱣᱟ, ᱟᱹᱰᱤ ᱠᱚᱢ ᱴᱟᱠᱟ ᱜᱮᱠᱚ ᱧᱟᱢ ᱞᱮᱫᱟ᱾ ᱢᱮᱱᱠᱷᱟᱱ ᱩᱱᱟᱹᱜ ᱥᱚᱝᱜᱷᱚᱨᱥᱚ ᱛᱟᱞᱟᱛᱮ ᱛᱮᱦᱮᱧ ᱱᱩᱠᱩ ᱟᱵᱚᱣᱟᱜ ᱛᱤᱱᱟᱹᱜ ᱡᱤᱣᱤ ᱞᱚ ᱞᱮᱱ ᱛᱟᱠᱚ ᱛᱮ ᱱᱚᱣᱟ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱵᱟᱧᱪᱟᱣ ᱠᱷᱟᱹᱛᱤᱨ ᱱᱩᱠᱩ ᱠᱚ ᱞᱟᱹᱲᱦᱟᱹᱭ ᱞᱮᱫᱟ, ᱚᱱᱟ ᱨᱮᱱᱟᱜ ᱢᱟᱹᱱ ᱥᱟᱞᱟᱜ ᱱᱩᱠᱩ ᱠᱚ ᱡᱚᱦᱟᱨ ᱪᱟᱞ ᱠᱟᱛᱮᱫ ᱱᱚᱣᱟ ᱡᱟᱦᱟᱸ ᱡᱟᱭᱜᱟ ᱨᱮᱵᱚᱱ ᱫᱩᱲᱩᱵ ᱟᱠᱟᱱᱟ, ᱱᱩᱭᱟᱜ ᱠᱟᱴᱟ ᱞᱟᱛᱟᱨ ᱨᱮ ᱟᱵᱚ ᱵᱚᱱ ᱜᱟᱞᱢᱟᱨᱟᱣ ᱠᱟᱱᱟ, ᱚᱱᱟ ᱛᱮ ᱱᱩᱠᱩ ᱫᱚ ᱟᱹᱰᱤ ᱟᱹᱰᱤ ᱢᱟᱹᱱ ᱮᱵᱚᱝ ᱥᱚᱝᱜᱷᱚᱨᱥᱚ ᱟᱠᱟᱫᱟ᱾ ᱟᱹᱰᱤ ᱥᱟᱨᱦᱟᱣ ᱱᱚᱜᱼᱚᱭ ᱮᱢ ᱞᱟᱹᱭᱟᱫ ᱵᱚᱱᱟ᱾ ᱟᱨ ᱩᱱᱤ ᱢᱟᱱᱚᱛᱟᱱ ᱦᱚᱸ ᱡᱚᱦᱟᱨᱟᱭᱟ ᱵᱚᱱ ᱛᱮᱦᱮᱧ, ᱡᱟᱦᱟᱸᱭ ᱫᱚ ᱩᱱᱤ ᱞᱟᱹᱲᱦᱟᱹᱭ ᱞᱮᱱ ᱛᱮᱜᱮ ᱯᱷᱤᱨᱛᱮ ᱟᱵᱚᱣᱟᱜ ᱡᱟᱦᱟᱸ ᱛᱮᱞᱠᱩᱯᱤ ᱵᱟᱹᱨᱱᱤ ᱜᱷᱟᱴ ᱱᱚᱜᱼᱚᱭ ᱵᱚᱱ ᱧᱟᱢ ᱨᱩᱣᱟᱹᱲ ᱟᱠᱟᱫᱼᱟ, ᱱᱩᱠᱩᱣᱟᱜ ᱜᱮ ᱫᱮᱱ ᱠᱟᱱᱟ᱾ ᱩᱱ ᱥᱚᱢᱚᱭ ᱱᱚᱝᱠᱟ ᱱᱩᱭ ᱥᱟᱶᱛᱮ ᱟᱨᱦᱚᱸ ᱟᱭᱢᱟ ᱠᱚ ᱛᱟᱦᱮᱸ ᱞᱮᱱ ᱛᱟᱵᱚᱱᱟ, ᱢᱮᱱᱠᱷᱟᱱ ᱢᱮᱱ ᱡᱟᱦᱟᱸ ᱟᱜᱽᱣᱟ ᱠᱚ ᱢᱮᱱᱟ, ᱢᱮᱱ ᱡᱟᱦᱟᱸᱭ ᱞᱟᱦᱟ ᱮᱦᱚᱵ ᱨᱮ ᱞᱟᱹᱲᱦᱟᱹᱭ ᱡᱟᱦᱟᱸᱭ ᱛᱟᱦᱮᱸ ᱞᱮᱱᱟ, ᱩᱱᱤ ᱫᱚ ᱱᱩᱭ ᱜᱮ ᱛᱟᱦᱮᱸ ᱞᱮᱱ ᱛᱟᱵᱚᱱᱟ᱾ ᱱᱚᱣᱟ ᱫᱚ ᱛᱮᱞᱠᱩᱯᱤ ᱵᱟᱹᱨᱱᱤ ᱜᱷᱟᱴ ᱨᱮᱱᱟᱜ ᱚᱯᱷᱤᱥ᱾ ᱱᱚᱰᱮ ᱜᱮ ᱯᱨᱮᱥᱤᱰᱮᱱᱴ, ᱥᱮᱠᱨᱮᱴᱟᱨᱤ ᱟᱨᱦᱚᱸ ᱡᱟᱦᱟᱸᱭ ᱢᱮᱱᱟᱜ ᱠᱚᱣᱟ ᱱᱚᱰᱮᱱ ᱠᱚ, ᱢᱟᱱᱮ ᱯᱷᱩᱞ ᱴᱟᱭᱤᱢ ᱠᱟᱹᱢᱤ ᱠᱚ, ᱩᱱᱠᱩ ᱠᱚ ᱱᱚᱰᱮ ᱠᱚ ᱫᱩᱲᱩᱵᱼᱟ᱾ ᱟᱨ ᱡᱟᱦᱟᱸᱭ ᱦᱚᱲ ᱱᱚᱰᱮ ᱠᱷᱚᱡ ᱠᱚ ᱟᱛᱟᱝ ᱫᱟᱨᱟᱢ ᱠᱚᱣᱟ, ᱟᱫᱚ ᱱᱚᱰᱮ ᱜᱮ ᱨᱮᱡᱤᱥᱴᱟᱨ ᱠᱚ ᱢᱮᱱᱴᱮᱱᱚᱜ ᱛᱟᱵᱚᱱᱟ᱾ ᱟᱨ ᱱᱚᱰᱮ ᱜᱮ ᱥᱚᱫᱚᱥᱥᱚᱛᱟ ᱨᱮᱱᱟᱜ ᱠᱩᱯᱚᱱ ᱠᱟᱨᱰ ᱥᱮ ᱚᱱᱠᱟᱱᱟᱜ ᱱᱚᱰᱮᱱᱟᱜ ᱧᱮᱞᱛᱮ ᱠᱩᱥᱤ ᱥᱮ ᱨᱟᱹᱥᱠᱟᱹ ᱥᱮ ᱵᱟᱝ, ᱚᱱᱟ ᱨᱮᱱᱟᱜ ᱚᱞ ᱛᱚᱞ ᱡᱚᱛᱚ ᱠᱤᱪᱷᱩ ᱱᱚᱣᱟ ᱰᱟᱭᱨᱤ ᱨᱮ ᱱᱚᱰᱮ ᱢᱮᱱᱴᱮᱱᱚᱜᱼᱟ᱾ ᱟᱫᱚ ᱚᱱᱟ ᱠᱟᱛᱷᱟ ᱜᱮᱵᱚᱱ ᱠᱩᱞᱤᱭᱮᱭᱟ, ᱢᱟᱱᱚᱛᱟᱱ, ᱟᱨ ᱪᱮᱫ ᱠᱚ ᱱᱚᱰᱮ ᱠᱷᱚᱱ ᱠᱟᱹᱢᱤ ᱦᱚᱨᱟ ᱱᱚᱰᱮ ᱵᱚᱱ ᱠᱟᱹᱢᱤᱭᱮᱫᱟ? ᱚᱯᱷᱤᱥ ᱠᱷᱚᱱ ᱫᱚ ᱱᱚᱣᱟ ᱦᱩᱭᱩᱜ ᱠᱟᱱᱟ, ᱡᱮᱢᱚᱱ ᱡᱟᱦᱟᱸᱭ ᱠᱚ ᱦᱤᱡᱩᱜ ᱠᱟᱱᱟ, ᱦᱮᱸ᱾ ᱡᱟᱝ ᱵᱟᱦᱟ ᱵᱳᱦᱮᱞ ᱠᱚ ᱦᱤᱡᱩᱜ ᱠᱟᱱᱟ, ᱩᱱᱠᱩ ᱪᱮᱫ ᱞᱮᱠᱟ ᱠᱚ ᱧᱮᱞ ᱮᱫᱟ, ᱟᱨ ᱪᱮᱫ ᱞᱮᱠᱟ ᱠᱚ ᱚᱱᱩᱵᱷᱚᱵ ᱠᱮᱫᱟ, ᱵᱟᱹᱲᱤᱡ ᱠᱷᱟᱡ ᱵᱟᱹᱲᱤᱡ ᱜᱮ, ᱢᱚᱡᱽ ᱠᱷᱟᱡ ᱢᱚᱡᱽ ᱜᱮ, ᱩᱱᱠᱩ ᱞᱟᱹᱜᱤᱫ ᱵᱷᱤᱡᱤᱴᱤᱝ ᱠᱟᱨᱰ ᱢᱮᱱᱟᱜᱼᱟ᱾ ᱟᱪᱪᱷᱟ᱾ ᱚᱱᱟ ᱨᱮᱜᱮ ᱮᱱᱴᱨᱤ ᱠᱟᱛᱮ ᱯᱮ ᱡᱟᱦᱟᱸ ᱞᱮᱠᱟ ᱯᱮ ᱵᱩᱡᱽ ᱠᱮᱫᱟ, ᱮᱵᱚᱝ ᱫᱤᱥ ᱦᱩᱫᱤᱥ ᱦᱚᱸ ᱮᱢᱚᱜ ᱯᱮ ᱡᱮ ᱫᱟᱨᱟᱭ ᱠᱟᱱ ᱫᱤᱱ ᱨᱮ ᱱᱚᱣᱟ ᱠᱚᱯᱮ ᱱᱚᱝᱠᱟ ᱞᱮᱠᱷᱟᱱ ᱵᱷᱟᱜᱮ ᱦᱩᱭᱩᱜᱼᱟ᱾ ᱩᱱᱠᱩ ᱞᱟᱹᱜᱤᱫ ᱢᱤᱫᱴᱮᱱ ᱫᱤᱥ ᱦᱩᱫᱤᱥ ᱞᱟᱹᱜᱤᱫ ᱢᱤᱫᱴᱮᱱ ᱵᱷᱤᱡᱤᱴ ᱟᱪᱪᱷᱟ, ᱟᱪᱪᱷᱟ᱾ ᱠᱷᱟᱛᱟ ᱢᱮᱱᱟᱜᱼᱟ, ᱚᱸᱰᱮ ᱠᱚ ᱮᱱᱴᱨᱤ᱾ ᱟᱨ ᱡᱟᱦᱟᱸᱭ ᱧᱩᱛᱩᱢ ᱛᱮ ᱡᱟᱝ ᱵᱟᱦᱟ ᱠᱚ ᱵᱳᱦᱮᱞ ᱠᱮᱫᱟ, ᱚᱠᱚᱭᱮ ᱵᱳᱦᱮᱞ ᱠᱮᱫᱟ, ᱩᱱᱤᱭᱟᱜ ᱱᱚᱰᱮ ᱧᱩᱛᱩᱢ ᱮᱱᱴᱨᱤᱜᱼᱟ, ᱮᱵᱚᱝ ᱚᱠᱟ ᱛᱟᱹᱨᱤᱠᱷ ᱨᱮ ᱩᱱᱤ ᱱᱚᱥᱴᱚ ᱟᱠᱟᱱᱟ ᱟᱨ ᱚᱠᱟ ᱛᱟᱹᱨᱤᱠᱷ ᱨᱮ ᱡᱟᱝ ᱵᱟᱦᱟ ᱵᱳᱦᱮᱞ ᱟᱠᱟᱱᱟ, ᱚᱱᱟ ᱠᱚ ᱠᱷᱟᱛᱟ ᱱᱚᱰᱮ ᱢᱮᱱᱴᱮᱱᱮᱱᱥ᱾ ᱢᱮᱱᱴᱮᱱᱮᱱᱥ ᱦᱩᱭᱩᱜᱼᱟ᱾ ᱟᱫᱚ ᱪᱮᱫ ᱢᱤᱫᱴᱮᱱ ᱢᱤᱱᱤᱢᱟᱢ ᱡᱟᱦᱟᱱᱟᱜ ᱛᱚ ᱢᱮᱱᱟᱜ ᱛᱟᱵᱚᱱᱟ, ᱢᱮᱱᱟᱠᱚ ᱥᱠᱩᱞ ᱪᱟᱞᱟᱜ ᱠᱷᱟᱡ ᱫᱚ ᱯᱷᱤ ᱮᱢᱚᱜ ᱦᱩᱭᱩᱜᱼᱟ, ᱯᱟᱨᱠ ᱨᱮ ᱪᱟᱞᱟᱜ ᱠᱷᱟᱡ ᱫᱚ ᱴᱤᱠᱤᱴ ᱦᱟᱛᱟᱣ ᱦᱩᱭᱩᱜᱼᱟ, ᱥᱮ ᱡᱟᱦᱟᱱᱟᱜ ᱜᱮ ᱥᱟᱨᱵᱷᱤᱥ ᱦᱟᱛᱟᱣ ᱞᱟᱦᱟᱨᱮ ᱢᱤᱫᱴᱮᱱ ᱱᱟ ᱢᱤᱫᱴᱮᱱ ᱯᱮ ᱫᱟᱵᱚᱱ ᱡᱚᱛᱚ ᱦᱚᱲ, ᱥᱟᱯᱷᱟ ᱠᱟᱛᱷᱟᱧ ᱢᱮᱱᱟ ᱯᱚᱭᱥᱟ ᱞᱟᱜᱟᱜᱼᱟ᱾ ᱟᱫᱚ ᱱᱚᱰᱮᱱᱟᱜ ᱚᱱᱠᱟ ᱡᱟᱦᱟᱱᱟᱜ ᱢᱮᱱᱟᱜᱼᱟ, ᱡᱩᱫᱤ ᱡᱟᱦᱟᱸᱭ ᱢᱤᱫᱴᱮᱱ ᱜᱚᱡ ᱦᱚᱲ ᱵᱚᱱ ᱟᱹᱜᱩᱭᱮᱭᱟ, ᱛᱚ ᱩᱱᱤᱭᱟᱜ ᱠᱟᱹᱢᱤ ᱦᱚᱨᱟ ᱞᱟᱹᱜᱤᱫ ᱢᱤᱫᱴᱮᱱ ᱢᱮᱱᱛᱮ ᱡᱟᱦᱟᱱᱟᱜ ᱯᱚᱭᱥᱟ ᱥᱮ ᱵᱟᱦᱟ, ᱡᱟᱝ ᱵᱟᱦᱟ ᱵᱚᱱ ᱟᱹᱛᱩᱭᱮᱫᱟ, ᱥᱮ ᱚᱱᱟ ᱞᱟᱹᱜᱤᱫ ᱡᱟᱦᱟᱱᱟᱜ ᱚᱱᱠᱟ ᱢᱤᱫᱴᱮᱱ ᱡᱟᱦᱟᱱᱟᱜ ᱢᱮᱱᱟᱜ ᱛᱟᱵᱚᱱᱟ? ᱵᱟᱝ, ᱱᱚᱰᱮ ᱫᱚ ᱡᱟᱝ ᱵᱟᱦᱟ ᱵᱳᱦᱮᱞ ᱥᱮ ᱜᱚᱡ ᱦᱚᱲᱢᱚ ᱟᱹᱜᱩ ᱠᱟᱛᱮ ᱨᱟᱯᱟᱜ ᱥᱮ ᱛᱚᱯᱟ ᱠᱚ ᱠᱚᱨᱟᱣᱟ᱾ ᱟᱫᱚ ᱟᱠᱚᱣᱟᱜ ᱢᱚᱱ ᱛᱮ ᱡᱟᱦᱟᱸ ᱜᱮ ᱢᱚᱱᱮᱛᱮ ᱤᱪᱪᱷᱟᱹ ᱦᱩᱭᱩᱜᱼᱟ, ᱡᱮ ᱡᱟᱦᱟᱸ ᱛᱤᱱᱟᱹᱜ ᱜᱮ, ᱟᱪᱪᱷᱟ᱾ ᱠᱚᱢᱤᱴᱤ ᱯᱟᱥᱴᱟ ᱠᱷᱚᱱ ᱫᱚ ᱢᱮᱱ ᱫᱚ ᱵᱟᱹᱱᱩᱜᱼᱟ, ᱥᱩᱫᱷᱩ ᱨᱮᱡᱤᱥᱴᱟᱨ ᱡᱮ ᱟᱢ ᱯᱮ ᱟᱹᱜᱩ ᱠᱮᱫᱮᱭᱟ ᱟᱨ ᱨᱮᱡᱤᱥᱴᱟᱨ ᱢᱮᱱᱴᱮᱱᱮᱱᱥ ᱦᱩᱭᱩᱜᱼᱟ, ᱟᱪᱪᱷᱟ᱾ ᱚᱱᱟᱛᱮ ᱱᱮᱦᱚᱨ ᱦᱩᱭᱩᱜᱼᱟ᱾ ᱦᱮᱸ᱾ ᱟᱨ ᱚᱱᱟ ᱯᱚᱨᱮ ᱰᱮᱵᱷᱞᱚᱯᱢᱮᱱᱴ, ᱱᱚᱰᱮ ᱰᱮᱵᱷᱞᱚᱯᱢᱮᱱᱴ ᱞᱟᱹᱜᱤᱫ ᱛᱮ ᱱᱤᱡᱮᱨᱟᱜ ᱤᱪᱪᱷᱟᱹ ᱛᱮ ᱡᱟᱦᱟᱸ ᱜᱮᱠᱚ ᱮᱢᱚᱜ, ᱦᱮᱸ, ᱦᱮᱸ᱾ ᱚᱱᱟᱜᱮ ᱦᱟᱛᱟᱣ ᱦᱩᱭᱩᱜᱼᱟ᱾ ᱦᱟᱛᱟᱣ᱾ ᱱᱚᱛᱮ ᱠᱷᱚᱱ ᱫᱚ ᱠᱳᱱᱳ ᱱᱤᱨᱫᱤᱥᱴᱚ ᱯᱷᱤᱥ ᱫᱚ ᱵᱟᱹᱱᱩᱜᱼᱟ᱾ ᱵᱟᱹᱱᱩᱜᱼᱟ᱾ ᱵᱟᱝ, ᱱᱚᱜᱼᱚᱭ ᱟᱸᱡᱚᱢ ᱠᱮᱫᱟ ᱵᱚᱱ, ᱪᱤᱠᱟᱹᱛᱮ ᱱᱚᱣᱟ ᱫᱚ ᱢᱤᱫ ᱦᱚᱲ ᱞᱟᱹᱜᱤᱫ ᱫᱚ ᱵᱟᱝ ᱠᱟᱱᱟ, ᱢᱮᱱ ᱜᱟᱱᱚᱜᱼᱟ ᱯᱩᱨᱟᱹ ᱥᱟᱶᱛᱟ ᱥᱚᱢᱟᱡᱽ ᱨᱮᱱᱟᱜ ᱠᱟᱱᱟ᱾ ᱡᱚᱛᱚ ᱦᱚᱲ ᱡᱟᱦᱟᱸᱭ ᱜᱮ ᱱᱚᱣᱟ ᱵᱷᱤᱰᱤᱭᱳ ᱵᱚᱱ ᱧᱮᱞᱮᱫ ᱠᱟᱱ, ᱡᱚᱛᱚ ᱦᱚᱲᱟᱜ ᱠᱟᱱ ᱛᱟᱵᱚᱱ ᱜᱮᱭᱟ ᱟᱨ ᱯᱩᱨᱟᱹ ᱱᱤᱥᱩᱞᱠ ᱜᱮᱭᱟ, ᱯᱩᱨᱟᱹ ᱜᱮ ᱯᱷᱨᱤ ᱜᱮᱭᱟ, ᱯᱚᱭᱥᱟ ᱫᱚ ᱚᱠᱟ ᱨᱮᱜᱮ ᱵᱟᱝ ᱞᱟᱜᱟᱣ ᱵᱚᱱᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱦᱮᱸ, ᱢᱮᱱᱠᱷᱟᱱ ᱚᱱᱮ ᱵᱚᱱ ᱢᱮᱱ ᱠᱮᱫ, ᱱᱚᱰᱮ ᱦᱟᱨᱟ ᱵᱩᱨᱩ ᱞᱟᱹᱜᱤᱫ ᱥᱮ ᱱᱚᱰᱮᱱᱟᱜ ᱢᱮᱱᱴᱮᱱ ᱞᱟᱹᱜᱤᱫ, ᱥᱟᱯ ᱥᱟᱯᱷᱟᱭ ᱫᱚᱦᱚ ᱞᱟᱹᱜᱤᱫ, ᱥᱮ ᱡᱟᱦᱟᱸᱭ ᱦᱚᱲ ᱠᱚ ᱦᱤᱡᱩᱜ ᱠᱟᱱ ᱛᱟᱵᱚᱱᱟ ᱩᱱᱠᱩ ᱡᱮᱢᱚᱱ ᱫᱟᱜ ᱠᱚ ᱧᱟᱢ, ᱥᱮ ᱱᱚᱰᱮ ᱢᱤᱫᱴᱮᱱ ᱞᱟᱭᱤᱴ ᱨᱮᱱᱟᱜ ᱵᱮᱵᱚᱥᱛᱷᱟ ᱛᱟᱦᱮᱱ, ᱥᱮ ᱡᱟᱭᱜᱟ ᱧᱟᱢ, ᱚᱱᱟ ᱨᱮᱱᱟᱜ ᱥᱟᱯ ᱥᱩᱛᱨᱟᱹ, ᱚᱱᱟ ᱠᱚ ᱞᱟᱹᱜᱤᱫ ᱦᱚᱲ ᱠᱩᱥᱤᱛᱮ ᱟᱭᱟᱜ ᱢᱚᱱᱮᱛᱮ ᱡᱟᱦᱟᱸ ᱜᱮ ᱦᱩᱭᱩᱜᱼᱟ ᱚᱱᱟ ᱮᱢ ᱫᱟᱲᱮᱭᱟᱜᱼᱟ᱾ ᱟᱫᱚ ᱚᱱᱟ ᱪᱷᱟᱲᱟ ᱦᱚᱸ ᱢᱤᱫᱴᱮᱡ ᱠᱟᱛᱷᱟᱧ ᱢᱮᱱᱟ, ᱡᱟᱦᱟᱸᱭ ᱦᱚᱲ ᱱᱚᱰᱮ ᱦᱮᱡ ᱠᱟᱛᱮ ᱡᱩᱫᱤ ᱟᱭᱟᱜ ᱢᱚᱱᱮᱛᱮ ᱮᱢᱚᱜ ᱥᱟᱱᱟᱭᱮᱭᱟ, ᱛᱟᱦᱚᱞᱮ ᱪᱮᱫ ᱮ ᱪᱮᱠᱟᱭᱟ? ᱵᱟᱝ, ᱚᱱᱟ ᱫᱚ ᱮᱢ ᱫᱟᱲᱮᱭᱟᱜᱼᱟᱭ, ᱚᱱᱟ ᱫᱚ ᱠᱳᱱᱳ ᱟᱹᱰᱤ ᱨᱟᱹᱥᱠᱟᱹ ᱥᱟᱞᱟᱜ ᱦᱟᱛᱟᱣ ᱦᱩᱭᱩᱜᱼᱟ᱾ ᱟᱨ ᱨᱚᱥᱤᱫ, ᱡᱚᱛᱚ ᱦᱚᱲ ᱜᱮ ᱨᱚᱥᱤᱫ ᱫᱤᱭᱮ ᱜᱮ ᱠᱟᱨᱵᱟᱨ ᱦᱩᱭᱩᱜᱼᱟ, ᱨᱚᱥᱤᱫ ᱫᱚ᱾ ᱚ, ᱟᱪᱪᱷᱟ, ᱵᱟᱝ, ᱟᱹᱰᱤ ᱨᱟᱹᱥᱠᱟᱹ᱾ ᱟᱫᱚ ᱤᱧ ᱡᱚᱠᱷᱚᱱ ᱤᱯᱤᱞ ᱤᱭᱩᱴᱤᱭᱩᱵ ᱪᱮᱱᱮᱞ ᱠᱷᱚᱱ ᱦᱮᱡ ᱠᱟᱱᱟ, ᱤᱧ ᱦᱚᱸ ᱱᱚᱰᱮ ᱨᱟᱹᱥᱠᱟᱹ ᱛᱮ ᱛᱮᱦᱮᱧ 500 ᱴᱟᱠᱟ ᱱᱚᱰᱮᱧ ᱮᱢ ᱦᱚᱴᱚ ᱠᱟᱜ ᱠᱟᱱᱟ ᱪᱮᱱᱮᱞ ᱯᱟᱦᱴᱟ ᱠᱷᱚᱱ᱾ ᱟᱨ ᱢᱟ ᱵᱟᱹᱵᱩ, ᱜᱮᱫ ᱛᱟᱵᱚᱱ ᱢᱮ ᱟᱢ, ᱛᱟᱠᱤ ᱡᱮᱢᱚᱱ ᱥᱟᱹᱜᱩᱱ ᱫᱚ ᱥᱟᱹᱜᱩᱱ ᱠᱟᱹᱢᱤ ᱠᱟᱱ ᱜᱮᱭᱟ᱾ ᱪᱤᱠᱟᱛᱮ ᱥᱟᱹᱨᱤᱜᱮ ᱟᱵᱚ ᱠᱚᱨᱮᱱ ᱞᱟᱹᱜᱤᱫ ᱜᱮ ᱟᱨ ᱟᱵᱚ ᱠᱚ ᱞᱟᱹᱜᱤᱫ ᱜᱮ, ᱛᱮᱦᱮᱧ ᱛᱟᱦᱮᱱ ᱟᱨ ᱵᱟᱵᱚᱱ ᱛᱟᱦᱮᱱ, ᱟᱵᱚ ᱛᱮᱦᱮᱧ ᱫᱟᱨᱮ ᱵᱚᱱ ᱨᱚᱦᱚᱭ ᱦᱚᱴᱚ ᱠᱟᱜᱼᱟ, ᱛᱟᱦᱚᱞᱮ ᱢᱤᱫ ᱫᱤᱱ ᱟᱵᱚ ᱜᱮᱵᱚᱱ ᱩᱢᱩᱞᱚᱜᱼᱟ ᱟᱨ ᱚᱱᱟ ᱨᱮᱱᱟᱜ ᱡᱚ ᱟᱵᱚ ᱜᱮᱵᱚᱱ ᱡᱚᱢᱟ᱾ ᱥᱮ ᱪᱮᱫ ᱞᱮᱠᱟ? ᱟᱹᱰᱤ ᱨᱟᱹᱥᱠᱟᱹ ᱥᱟᱞᱟᱜ ᱟᱢᱟᱜ ᱱᱚᱣᱟ ᱟᱛᱟᱝ ᱫᱟᱨᱟᱢ ᱦᱩᱭᱩᱜ ᱠᱟᱱᱟ᱾ ᱟᱨ ᱫᱤᱥᱚᱢ ᱦᱚᱲ ᱴᱷᱮᱱ ᱦᱚᱸ ᱟᱥᱚᱜᱼᱟ ᱡᱮ ᱛᱮᱞᱠᱩᱯᱤ ᱵᱟᱹᱨᱱᱤᱜᱷᱟᱴ ᱦᱟᱨᱟ ᱵᱩᱨᱩ ᱞᱟᱹᱜᱤᱫ, ᱟᱨ ᱱᱚᱰᱮ ᱡᱟᱛᱮ ᱱᱚᱝᱠᱟ ᱜᱮ ᱟᱢ ᱞᱮᱠᱟ ᱦᱚᱲ ᱠᱚ ᱮᱢ ᱛᱟᱵᱚᱱ ᱢᱟ, ᱛᱟᱦᱚᱞᱮ ᱟᱵᱚᱣᱟᱜ ᱯᱨᱚᱪᱟᱨ ᱯᱨᱚᱥᱟᱨ ᱦᱚᱸ ᱦᱩᱭᱩᱜᱼᱟ, ᱦᱟᱨᱟ ᱵᱩᱨᱩ ᱦᱚᱸ ᱦᱩᱭᱩᱜᱼᱟ᱾ ᱦᱮᱸ᱾ ᱱᱚᱣᱟ ᱜᱮ ᱱᱮᱦᱚᱨ ᱟᱵᱮᱱ ᱯᱟᱥᱴᱟ ᱨᱮ᱾ ᱱᱚᱜᱼᱚᱭ ᱛᱮᱦᱮᱧ ᱚᱱᱟ ᱡᱟᱭᱜᱟ ᱨᱮ ᱦᱮᱡ ᱠᱟᱛᱮ ᱤᱯᱤᱞ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱡᱚᱠᱷᱚᱱ ᱱᱚᱣᱟ ᱵᱷᱤᱰᱤᱭᱳ ᱯᱩᱨᱟᱹ ᱵᱮᱱᱟᱣ ᱦᱩᱭᱱᱟ ᱟᱨ ᱵᱟᱰᱟᱣ ᱦᱩᱭᱱᱟ ᱱᱚᱣᱟ ᱠᱚ ᱠᱟᱹᱢᱤ ᱦᱚᱨᱟ, ᱟᱫᱚ ᱱᱮ ᱦᱚᱲᱟᱜ ᱠᱷᱩᱥᱤ ᱛᱮ, ᱱᱚᱣᱟ ᱫᱚ ᱟᱯᱱᱟᱨ ᱠᱷᱩᱥᱤ ᱨᱮᱱᱟᱜ ᱠᱟᱛᱷᱟ ᱠᱟᱱᱟ, ᱡᱟᱦᱟᱸᱭ ᱜᱮ ᱦᱮᱡ ᱠᱟᱛᱮ ᱵᱚᱱ ᱮᱢ ᱫᱟᱲᱮᱭᱟᱜᱼᱟ᱾ ᱟᱨ ᱱᱚᱣᱟ ᱮᱢ ᱨᱮᱱᱟᱜ ᱦᱚᱸ ᱠᱳᱭ ᱥᱤᱢᱟᱹ ᱫᱚ ᱵᱟᱹᱱᱩᱜᱼᱟ, ᱠᱚᱢ ᱠᱷᱚᱱ ᱠᱚᱢ, ᱵᱮᱥᱤ ᱠᱷᱚᱱ ᱵᱮᱥᱤ᱾ ᱟᱨ ᱚᱱᱟ ᱯᱚᱭᱥᱟ ᱫᱚ ᱥᱤᱨᱤᱯ ᱯᱟᱨᱟᱯ ᱥᱤᱨᱤᱯ ᱱᱚᱰᱮᱱᱟᱜ ᱰᱮᱵᱷᱞᱚᱯᱢᱮᱱᱴ ᱞᱟᱹᱜᱤᱫ, ᱱᱚᱰᱮᱱᱟᱜ ᱥᱟᱯᱷ ᱥᱟᱯᱷᱟᱭ ᱞᱟᱹᱜᱤᱫ, ᱟᱨ ᱟᱵᱚ ᱠᱚ ᱞᱟᱹᱜᱤᱫ, ᱡᱚᱛᱚ ᱦᱚᱲ ᱞᱟᱹᱜᱤᱫ᱾ ᱡᱚᱦᱟᱨ ᱜᱮ᱾